ᱡᱚᱦᱟᱨ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱵᱚᱱᱟ ᱟᱨ ᱥᱟᱹᱜᱩᱱ ᱡᱚᱦᱟᱨ᱾ ᱟᱥᱟᱭᱮᱫ ᱟᱹᱧ ᱜᱟᱛᱮ ᱠᱚ ᱵᱷᱟᱹᱜᱤ ᱜᱮ ᱢᱮᱱᱟᱜ ᱯᱮᱭᱟ, ᱛᱚ ᱤᱧ ᱦᱚᱸ ᱵᱷᱟᱹᱜᱤ ᱜᱮ ᱢᱤᱱᱟᱹᱧᱟ᱾ ᱜᱟᱛᱮ ᱠᱚ, ᱥᱮᱞᱯᱷ ᱠᱚᱱᱯᱷᱤᱰᱮᱱᱥ ᱥᱮ ᱡᱟᱦᱟᱸ ᱠᱚ ᱞᱟᱹᱭᱟ ᱟᱛᱛᱚᱵᱤᱥᱥᱟᱥ ᱥᱮ ᱟᱢ ᱪᱮᱛᱟᱱ ᱨᱮ ᱟᱢᱟᱜ ᱠᱮᱴᱮᱡ ᱯᱟᱹᱛᱭᱟᱹᱣ ᱫᱚ ᱱᱚᱣᱟ ᱫᱚ ᱵᱟᱝ ᱠᱟᱱᱟ ᱡᱮ ᱟᱢ ᱟᱹᱰᱤ ᱠᱤᱪᱷᱩ ᱡᱤᱱᱤᱥ ᱡᱷᱚᱛᱚᱢ ᱵᱟᱲᱟᱭᱟ ᱥᱮ ᱟᱹᱰᱤᱜᱟᱱ ᱤᱱᱯᱷᱚᱨᱢᱮᱥᱚᱱ ᱟᱢ ᱴᱷᱮᱡ ᱢᱮᱱᱟᱜᱼᱟ᱾ ᱟᱛᱛᱚᱵᱤᱥᱥᱟᱥ ᱵᱟ ᱥᱮᱞᱯᱷ ᱠᱚᱱᱯᱷᱤᱰᱮᱱᱥ ᱥᱮ ᱟᱢᱟᱜ ᱠᱮᱴᱮᱡ ᱯᱟᱹᱛᱭᱟᱹᱣ ᱫᱚ ᱱᱚᱣᱟ ᱜᱮ ᱦᱩᱭᱩᱜ ᱠᱟᱱᱟ, ᱟᱢ ᱱᱚᱣᱟ ᱫᱩᱱᱤᱭᱟᱹ ᱫᱷᱟᱹᱨᱛᱤ ᱨᱮ ᱛᱤᱱᱟᱹᱜ ᱠᱤᱪᱷᱩ ᱡᱤᱱᱤᱥ ᱟᱢ ᱴᱨᱟᱭ ᱠᱟᱛᱮᱫ ᱢᱟᱲᱟᱝ ᱥᱮᱫ ᱮᱢ ᱞᱟᱦᱟ ᱤᱫᱤᱜ ᱠᱟᱱᱟ᱾ ᱛᱚ ᱟᱹᱰᱤᱜᱟᱱ ᱦᱚᱲ ᱠᱚᱱᱯᱷᱤᱰᱮᱱᱥ ᱵᱟᱝ ᱛᱟᱦᱮᱸ ᱠᱷᱟᱹᱛᱤᱨ ᱡᱟᱦᱟᱱ ᱡᱤᱱᱤᱥ ᱵᱟᱠᱚ ᱠᱚᱨᱟᱣᱟ ᱥᱮ ᱵᱟᱠᱚ ᱞᱟᱦᱟ ᱤᱫᱤᱜᱼᱟ᱾ ᱚᱱᱠᱟ ᱫᱚ ᱵᱟᱝᱟ, ᱡᱟᱦᱟᱱ ᱡᱤᱱᱤᱥ ᱜᱮ ᱟᱢᱟᱜ ᱠᱚᱱᱯᱷᱤᱰᱮᱱᱥ ᱛᱚᱠᱷᱚᱱ ᱜᱮ ᱦᱤᱡᱩᱜ ᱛᱟᱢᱟ ᱡᱚᱠᱷᱚᱱ ᱟᱢ ᱚᱱᱟ ᱡᱤᱱᱤᱥ ᱠᱚᱨᱟᱣ ᱠᱟᱛᱮᱫ ᱢᱟᱱᱮ ᱢᱟᱲᱟᱝ ᱤᱫᱤᱜᱼᱟ᱾ ᱥᱟᱹᱨᱤ ᱥᱮ ᱵᱟᱝᱟ, ᱱᱚᱣᱟ ᱠᱟᱛᱷᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱝᱠᱟᱱᱟᱜ ᱢᱳᱴᱤᱵᱷᱮᱥᱚᱱ ᱠᱟᱛᱷᱟ ᱫᱤᱱ ᱥᱮᱛᱟᱜ ᱧᱟᱢ ᱞᱟᱹᱜᱤᱫ ᱱᱚᱣᱟ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾